ᱤᱧᱟᱹᱜ ᱧᱩᱛᱩᱢ ᱫᱚ ᱦᱚᱨᱤᱯᱚᱫᱚ ᱴᱩᱰᱩ᱾ ᱤᱧ ᱫᱚ ᱢᱤᱫᱴᱮᱱ ᱢᱟᱪᱮᱫ ᱠᱟᱹᱱᱟᱹᱧ᱾ ᱛᱚᱵᱮ ᱤᱛᱤᱦᱟᱥ ᱨᱮᱱ ᱢᱟᱪᱮᱫ ᱫᱚᱧ ᱵᱟᱝ ᱠᱟᱱ ᱨᱮᱦᱚᱸ, ᱢᱮᱱᱠᱷᱟᱱ ᱤᱧ ᱫᱚ ᱥᱟᱶᱛᱟ ᱤᱫᱤ ᱠᱟᱛᱮ ᱥᱮ ᱥᱟᱶᱛᱟ ᱫᱚᱨᱚᱫᱤ ᱮᱵᱚᱝ ᱟᱵᱚᱣᱟᱜ ᱞᱟᱹᱭᱛᱮ ᱤᱧᱟᱹᱜ ᱢᱚᱱᱮ ᱫᱚ ᱨᱟᱜᱽ ᱛᱤᱧᱟᱹᱭ᱾ ᱱᱚᱣᱟ ᱠᱷᱟᱹᱛᱤᱨ ᱛᱮᱜᱮ ᱤᱧ ᱫᱚ ᱱᱚᱣᱟ ᱨᱤᱧ ᱦᱮᱡ ᱟᱠᱟᱱᱟ, ᱵᱟ ᱟᱵᱚ ᱱᱚᱣᱟ ᱡᱟᱦᱟᱸ ᱛᱤᱦᱤᱧ ᱡᱟᱦᱟᱱᱟᱜ ᱥᱟᱛᱟᱢ ᱵᱚᱱ ᱮᱦᱚᱵ ᱟᱠᱟᱫᱟ, ᱱᱚᱣᱟ ᱥᱟᱛᱟᱢ ᱤᱫᱤ ᱠᱟᱛᱮ ᱤᱧ ᱫᱚᱧ ᱢᱤᱫ ᱵᱟᱨ ᱠᱟᱛᱷᱟᱧ ᱨᱚᱯᱚᱲᱟ ᱥᱮᱧ ᱨᱚᱲ ᱦᱟᱞᱟᱝ ᱛᱟᱵᱚᱱᱟ ᱥᱮ ᱤᱧᱟᱹᱜ ᱥᱯᱤᱪ ᱤᱧ ᱫᱚᱦᱚᱭᱮᱫ ᱛᱟᱵᱚᱱᱟ᱾ ᱛᱤᱦᱤᱧ ᱫᱚ ᱱᱚᱣᱟ ᱥᱟᱛᱟᱢ ᱫᱚ ᱦᱩᱭᱩᱜ ᱠᱟᱱ ᱛᱟᱵᱚᱱᱟ ᱦᱩᱞ ᱢᱟᱦᱟ ᱤᱫᱤ ᱠᱟᱛᱮ᱾ ᱟᱨ ᱱᱚᱣᱟ ᱦᱩᱞ ᱢᱟᱦᱟ ᱤᱫᱤ ᱠᱟᱛᱮ ᱜᱮ ᱟᱵᱚᱨᱮᱱ ᱡᱟᱦᱟᱸᱭ ᱵᱤᱨᱟᱹᱫᱟᱹᱞᱤ ᱥᱮ ᱵᱤᱨ ᱵᱟᱱᱴᱟ ᱠᱚᱠᱚ ᱞᱟᱹᱲᱦᱟᱹᱭ ᱞᱮᱫ ᱫᱚ, ᱩᱱᱠᱩ ᱠᱚᱫᱚ ᱠᱚ ᱱᱩᱠᱩ ᱠᱟᱱᱟ᱾ 1855 ᱥᱟᱞ ᱨᱮ ᱪᱮᱫᱟᱜ ᱜᱮ ᱵᱟᱠᱚ ᱞᱟᱹᱲᱦᱟᱹᱭ ᱞᱮᱫᱟ, ᱪᱮᱫ ᱠᱷᱟᱹᱛᱤᱨ ᱛᱮᱜᱮ ᱵᱟᱠᱚ ᱞᱟᱹᱲᱦᱟᱹᱭ ᱞᱮᱫᱟ, ᱪᱮᱫ ᱜᱮ ᱵᱟᱝ ᱫᱩᱠ ᱦᱮᱡ ᱞᱮᱱᱟ ᱚᱱᱟ ᱚᱠᱛᱚ ᱨᱮ? 1855 ᱥᱟᱞ ᱨᱮ 30ᱥᱮ ᱡᱩᱱ, ᱢᱟᱱᱮ ᱪᱮᱫᱟᱜ, ᱪᱮᱫ ᱠᱷᱟᱹᱛᱤᱨ ᱛᱮ, ᱪᱮᱫ ᱦᱚᱛᱮᱡ ᱛᱮ, ᱪᱮᱫᱟᱜ ᱠᱚ ᱞᱟᱹᱲᱦᱟᱹᱭ ᱞᱮᱫᱟ, ᱱᱤᱭᱟᱹ ᱱᱤᱛᱚᱜ ᱩᱭᱦᱟᱹᱨ ᱞᱟᱜᱟᱣ ᱟᱠᱟᱫ ᱵᱚᱱᱟ᱾ ᱱᱚᱣᱟ ᱫᱚ ᱢᱤᱫᱴᱮᱱ ᱦᱩᱞ, ᱟᱵᱚ ᱡᱮ ᱱᱚᱜᱼᱚᱭ ᱦᱩᱞ ᱠᱟᱛᱷᱟ ᱵᱚᱱ ᱞᱟᱹᱭᱮᱫ ᱫᱚ, ᱱᱚᱣᱟ ᱫᱚ ᱢᱤᱫᱴᱮᱱ ᱱᱟᱜᱟᱢ ᱠᱟᱛᱷᱟ ᱠᱟᱱ ᱛᱟᱵᱚᱱᱟ᱾ ᱱᱚᱣᱟ ᱱᱟᱜᱟᱢ ᱢᱟᱱᱮ ᱫᱚ ᱪᱮᱫ ᱠᱟᱱ ᱛᱟᱵᱚᱱᱟ? ᱱᱟᱜᱟᱢ ᱠᱟᱛᱷᱟ ᱫᱚ ᱪᱮᱫ ᱠᱟᱱᱟ? ᱤᱛᱤᱦᱟᱥ, ᱵᱟᱝᱞᱟ ᱛᱮᱫᱚ ᱤᱛᱤᱦᱟᱥ᱾ ᱤᱛᱤᱦᱟᱥ ᱢᱟᱱᱮ ᱚᱛᱤᱛ ᱨᱮᱱᱟᱜ ᱠᱟᱛᱷᱟ᱾ ᱪᱮᱫᱟᱜ ᱤᱛᱤᱦᱟᱥ ᱵᱚᱱ ᱯᱟᱲᱦᱟᱣᱟ? ᱱᱟᱜᱟᱢ ᱫᱚ ᱪᱮᱫᱟᱜ ᱵᱚᱱ ᱯᱟᱸᱡᱟᱭᱟ? ᱱᱟᱜᱟᱢ ᱫᱚ ᱟᱜᱟᱢ ᱫᱤᱱ ᱨᱮᱱᱟᱜ ᱟᱵᱚᱭ, ᱚᱱᱟ ᱱᱟᱜᱟᱢ ᱵᱚᱱ ᱩᱭᱦᱟᱹᱨ ᱞᱮᱠᱷᱟᱡ ᱟᱜᱟᱢ ᱫᱤᱱ ᱨᱮ ᱟᱵᱚ ᱴᱷᱤᱠ ᱛᱮᱵᱚᱱ ᱪᱟᱞᱟᱣ ᱫᱟᱲᱮᱭᱟᱜᱼᱟ, ᱮᱵᱚᱝ ᱚᱱᱟ ᱜᱮ ᱥᱮᱪᱮᱫ ᱨᱟᱥᱛᱟ ᱠᱟᱱ ᱛᱟᱵᱚᱱᱟ, ᱚᱱᱟ ᱜᱮ ᱥᱤᱲᱤ ᱞᱮᱠᱟ ᱢᱤᱫᱴᱮᱱ ᱨᱟᱥᱛᱟ ᱠᱟᱱ ᱛᱟᱵᱚᱱᱟ᱾ ᱟᱨ ᱡᱩᱫᱤ ᱱᱟᱜᱟᱢ ᱜᱮ ᱵᱟᱵᱚᱱ ᱩᱭᱦᱟᱹᱨᱟ, ᱞᱟᱦᱟ ᱫᱚ ᱵᱟᱵᱚᱱ ᱞᱟᱦᱟ ᱫᱟᱲᱮᱭᱟᱜᱼᱟ᱾ ᱢᱮᱱᱠᱷᱟᱱ ᱤᱧ ᱡᱟᱦᱟᱸᱧ ᱧᱮᱞ ᱧᱟᱢ ᱮᱫᱟ, ᱦᱩᱞ ᱢᱟᱦᱟ ᱤᱫᱤ ᱠᱟᱛᱮ, ᱚᱱᱟ ᱦᱩᱞ ᱢᱟᱦᱟ ᱤᱫᱤ ᱠᱟᱛᱮ ᱟᱵᱚ ᱫᱚ ᱱᱟᱜᱟᱢ ᱫᱚ ᱴᱷᱤᱠ ᱵᱟᱝᱟ ᱚᱱᱠᱟ ᱞᱮᱠᱟ ᱫᱚᱵᱚᱱ ᱧᱮᱞ ᱦᱚᱪᱚᱭᱮᱫᱟ ᱢᱮᱱᱛᱮ ᱤᱧᱤᱧ ᱢᱚᱱᱮᱭᱮᱫᱟ᱾ ᱟᱫᱚᱧ ᱞᱟᱹᱭ ᱞᱮᱜᱮ ᱤᱧᱟᱹᱜ ᱪᱮᱫᱟᱜ ᱵᱟᱵᱚᱱ ᱧᱮᱞ ᱦᱚᱪᱚᱭᱮᱫᱟ, ᱱᱚᱣᱟ ᱨᱮᱱᱟᱜ ᱠᱟᱨᱚᱱ ᱫᱚ ᱱᱚᱣᱟ ᱜᱮ᱾ ᱛᱤᱦᱤᱧ ᱪᱮᱫᱟᱜ ᱠᱤᱱ ᱞᱟᱹᱲᱦᱟᱹᱭ ᱠᱟᱫᱟ, ᱱᱚᱣᱟ ᱨᱮᱱᱟᱜ ᱠᱩᱠᱞᱤ ᱤᱧᱟᱹᱜ ᱢᱤᱫᱴᱮᱱ᱾ ᱱᱚᱣᱟ ᱨᱮᱱᱟᱜ ᱠᱩᱠᱞᱤ ᱫᱚ ᱦᱩᱭᱩᱜ ᱠᱟᱱᱟ, ᱪᱮᱫᱟᱜ ᱟᱵᱚ ᱪᱮᱛᱟᱱ 1855 ᱥᱟᱞ ᱨᱮ 30ᱥᱮ ᱡᱩᱱ, ᱚᱱᱟ ᱚᱠᱛᱚ ᱥᱮ ᱚᱱᱟ ᱞᱟᱦᱟ ᱠᱷᱚᱱᱟᱜ ᱥᱮ ᱚᱱᱟ ᱢᱟᱲᱟᱝ ᱠᱷᱚᱱᱟᱜ ᱜᱮ ᱟᱨᱟᱵ ᱮᱛᱚᱦᱚᱵ ᱞᱮᱱᱟ᱾ ᱪᱮᱫ ᱮᱛᱚᱦᱚᱵ ᱞᱮᱱᱟ? ᱢᱟᱱᱮ ᱟᱵᱚ ᱪᱮᱛᱟᱱ ᱥᱩᱫᱷᱩ ᱤᱝᱨᱮᱡᱽ ᱠᱚ ᱢᱮᱱ ᱞᱮᱠᱷᱟᱱ ᱫᱚ ᱵᱟᱝ ᱜᱟᱱᱚᱜᱼᱟ᱾ ᱚᱸᱰᱮ ᱫᱚ ᱡᱚᱢᱤᱫᱟᱨ ᱠᱚ, ᱵᱮᱵᱽᱥᱟ ᱵᱟᱱᱤᱡᱽᱡᱚ ᱠᱚ, ᱤᱝᱨᱮᱡᱽ ᱢᱤᱥᱚᱱᱟᱨᱤ ᱠᱚ, ᱚᱸᱰᱮ ᱫᱚ ᱦᱩᱭᱩᱜ ᱠᱟᱱᱟ ᱠᱚ ᱤᱝᱨᱮᱡᱽ ᱠᱳᱢᱯᱟᱱᱤ ᱠᱚ, ᱵᱨᱤᱴᱤᱥ ᱥᱚᱨᱠᱟᱨ ᱠᱚ, ᱩᱱᱠᱩ ᱠᱚ, ᱩᱱᱠᱩ ᱯᱩᱱᱭᱟ ᱠᱚ, ᱩᱱᱠᱩ ᱯᱩᱱᱭᱟ ᱠᱚ ᱯᱩᱱ ᱞᱮᱠᱟᱛᱮ ᱟᱵᱚ ᱪᱮᱛᱟᱱ ᱨᱮ ᱚᱛᱛᱟᱪᱟᱨ ᱠᱚ ᱪᱟᱞᱟᱣ ᱞᱮᱫᱟ, ᱨᱚᱰᱚᱡ ᱠᱚᱪᱞᱚᱱ ᱠᱚ ᱪᱟᱞᱟᱣ ᱞᱮᱫᱟ᱾ ᱮᱵᱚᱝ ᱚᱱᱟ ᱫᱚ ᱚᱠᱟ ᱚᱠᱟ ᱴᱚᱴᱷᱟ ᱠᱚᱨᱮ ᱠᱚ ᱪᱟᱞᱟᱣ ᱞᱮᱫᱟ? ᱟᱵᱚ ᱫᱚ ᱱᱚᱣᱟ ᱫᱚ ᱦᱩᱭᱩᱜ ᱠᱟᱱᱟ ᱨᱟᱡᱽᱢᱚᱦᱚᱞ᱾ ᱨᱟᱡᱽᱢᱚᱦᱚᱞ ᱫᱚ ᱚᱠᱟ ᱚᱠᱟ ᱴᱚᱴᱷᱟ ᱠᱚ ᱦᱩᱭᱩᱜ ᱠᱟᱱᱟ? ᱨᱟᱡᱽᱢᱚᱦᱚᱞ ᱦᱟᱡᱟᱨᱤᱵᱟᱜᱽ, ᱚᱱᱟ ᱫᱚ ᱦᱩᱭᱩᱜ ᱠᱟᱱᱟ ᱩᱛᱛᱚᱨ ᱯᱚᱥᱪᱤᱢ ᱚᱧᱪᱚᱞ᱾ ᱚᱱᱟ ᱩᱛᱛᱚᱨ ᱯᱚᱥᱪᱤᱢ ᱚᱧᱪᱚᱞ ᱫᱚ ᱚᱱᱟ ᱫᱚ ᱚᱠᱟ ᱠᱚᱠᱚ ᱯᱟᱲᱟᱜ ᱠᱟᱱᱟ? ᱚᱱᱟ ᱫᱚ ᱥᱟᱵ ᱠᱟᱜ ᱢᱮ ᱵᱤᱨᱵᱷᱩᱢ, ᱪᱷᱳᱴᱳᱱᱟᱜᱽᱯᱩᱨ, ᱵᱟ ᱡᱟᱦᱟᱸ ᱫᱚ ᱱᱤᱛᱚᱜ ᱥᱟᱶᱛᱟᱞ ᱯᱚᱨᱜᱚᱱᱟ ᱵᱚᱱ ᱢᱮᱛᱟᱜ ᱠᱟᱱᱟ, ᱱᱚᱣᱟ ᱠᱚ, ᱦᱚᱸᱜᱼᱚ ᱱᱟ ᱠᱚ ᱚᱧᱪᱚᱞ ᱨᱮ, ᱵᱤᱥᱮᱥ ᱠᱚᱨᱮ ᱢᱩᱨᱥᱤᱫᱟᱵᱟᱫᱽ, ᱢᱩᱨᱥᱤᱫᱟᱵᱟᱫᱽ, ᱚᱱᱟ ᱮᱞᱟᱠᱟ ᱠᱚᱨᱮ ᱜᱮ ᱱᱚᱣᱟ ᱠᱚᱫᱚ ᱦᱩᱭ ᱞᱮᱱᱟ᱾ ᱟᱹᱰᱤ ᱵᱷᱚᱭᱟᱱᱚᱠ ᱛᱮᱠᱚ ᱪᱟᱹᱞᱩᱭᱮᱫ ᱛᱟᱦᱮᱱᱟ᱾ ᱪᱮᱫ ᱞᱮᱠᱟ ᱵᱷᱚᱭᱟᱱᱚᱠ ᱛᱮ? ᱟᱵᱚᱨᱮᱱ ᱫᱚ ᱡᱟᱦᱟᱸ ᱮᱞᱟᱠᱟ ᱠᱚᱨᱮ ᱠᱚ ᱵᱚᱥᱚᱵᱟᱥᱮᱫ ᱛᱟᱦᱮᱱ ᱛᱟᱵᱚᱱᱟ, ᱟᱵᱚᱨᱮᱱ ᱨᱟᱡᱽᱢᱚᱦᱚᱞ ᱡᱟᱦᱟᱸ ᱠᱚ ᱢᱮᱛᱟᱜ ᱠᱟᱱᱟ ᱯᱟᱦᱟᱲ ᱥᱮ ᱨᱟᱡᱽᱢᱚᱦᱚᱞ ᱚᱱᱛᱮᱱᱟᱜ ᱵᱩᱨᱩ, ᱚᱱᱟ ᱮᱞᱟᱠᱟ ᱠᱚᱨᱮ ᱟᱵᱚᱨᱮᱱ ᱥᱟᱱᱛᱟᱲ ᱢᱟᱹᱱᱢᱤ ᱫᱚ ᱟᱹᱰᱤ ᱡᱟᱹᱥᱛᱤ ᱠᱚ ᱵᱚᱥᱚᱵᱟᱥᱮᱫ ᱛᱟᱦᱮᱱᱟ᱾ ᱢᱮᱱᱠᱷᱟᱱ ᱚᱱᱟ ᱠᱚ ᱪᱮᱫᱟᱜ ᱠᱚ ᱵᱚᱥᱚᱵᱟᱥᱮᱫ ᱛᱟᱦᱮᱱᱟ? ᱚᱱᱟ ᱮᱞᱟᱠᱟ ᱠᱚᱨᱮ ᱫᱚ ᱵᱤᱨ ᱵᱩᱨᱩ ᱛᱟᱦᱮᱸ ᱠᱟᱱᱟ, ᱟᱨ ᱵᱤᱨ ᱵᱩᱨᱩ ᱛᱟᱦᱮᱸ ᱠᱟᱛᱮ ᱫᱚ ᱵᱟᱝ, ᱚᱱᱟ ᱞᱟᱛᱟᱨ ᱚᱝᱥᱚ ᱠᱚᱫᱚ ᱪᱤᱠᱟ ᱠᱮᱫᱟ ᱠᱚ? ᱢᱟᱜ ᱯᱷᱟᱭᱞᱟ ᱠᱮᱫᱟ ᱠᱚ, ᱯᱚᱨᱤᱥᱠᱟᱨ ᱯᱚᱨᱤᱪᱪᱷᱚᱱᱱᱚ ᱠᱮᱫᱟ ᱠᱚ, ᱮᱵᱚᱝ ᱯᱚᱨᱤᱥᱠᱟᱨ ᱠᱟᱛᱮ ᱚᱱᱟ ᱠᱚᱨᱮ ᱪᱟᱥᱵᱟᱥ ᱥᱛᱷᱟᱭᱤ ᱵᱷᱟᱵ ᱛᱮᱠᱚ ᱛᱟᱦᱮᱸ ᱠᱚ ᱟᱨᱟᱢᱵᱚ ᱠᱮᱫᱟ ᱟᱵᱚᱨᱮᱱ ᱥᱟᱱᱛᱟᱲ ᱦᱚᱯᱚᱱ ᱠᱚ᱾ ᱢᱮᱱᱠᱷᱟᱱ ᱚᱸᱰᱮ ᱫᱚ ᱢᱮᱫ ᱫᱚ ᱯᱟᱲᱟᱣᱮᱱ ᱛᱟᱠᱚ ᱚᱠᱚᱭ ᱠᱚᱣᱟᱜ? ᱚᱱᱟ ᱢᱟᱠᱚ ᱢᱟᱜ ᱡᱩᱛᱟᱜ ᱠᱚ, ᱫᱤᱠᱩ ᱦᱚᱯᱚᱱ ᱢᱟ ᱵᱟᱠᱚ ᱫᱟᱲᱮᱭᱟᱜ, ᱪᱮᱫ ᱜᱮ ᱵᱟᱠᱚ ᱰᱷᱚᱝᱟᱱᱟ᱾ ᱢᱮᱱᱠᱷᱟᱱ ᱫᱚ ᱱᱩᱠᱩ ᱟᱵᱚᱨᱮᱱ ᱱᱩᱠᱩ ᱫᱤᱠᱩ ᱦᱚᱯᱚᱱ ᱫᱚᱠᱚ ᱪᱮᱫ ᱠᱮᱫᱟ? ᱚᱸᱰᱮ ᱟᱵᱚᱨᱮᱱ ᱥᱟᱱᱛᱟᱲ ᱪᱮᱛᱟᱱ ᱢᱮᱫ ᱯᱟᱲᱟᱣᱱᱟ, ᱵᱟᱝᱢᱟ ᱚᱸᱰᱮ ᱠᱚ ᱪᱟᱥ ᱮᱫᱟ ᱠᱚ, ᱵᱟᱥ ᱮᱫᱟ ᱠᱚ, ᱩᱱᱠᱩ ᱠᱚ ᱛᱟᱦᱚᱞᱮ ᱛᱚ ᱟᱠᱚᱣᱟᱜ ᱡᱩᱢᱤ, ᱟᱠᱚᱣᱟᱜ ᱤᱭᱟᱹ ᱡᱚᱛᱚ ᱠᱚ ᱚᱸᱰᱮ ᱠᱚ ᱦᱚᱥᱛᱚᱠᱷᱮᱯᱟ ᱟᱠᱚ, ᱱᱚᱣᱟ ᱠᱚ ᱪᱤᱱᱛᱟᱹ ᱵᱷᱟᱵᱽᱱᱟ ᱠᱮᱫᱟ᱾ ᱤᱝᱨᱮᱡᱽ ᱥᱚᱨᱠᱟᱨ ᱦᱚᱸ ᱚᱱᱠᱟ ᱞᱮᱠᱟ ᱜᱮ, ᱡᱮ ᱚᱸᱰᱮ ᱠᱚ ᱪᱟᱥᱵᱟᱥ ᱟᱠᱚ ᱚᱠᱚᱭ ᱠᱚ? ᱟᱵᱚ ᱥᱟᱱᱛᱟᱲ ᱦᱚᱯᱚᱱ ᱠᱚ᱾ ᱢᱮᱱᱠᱷᱟᱱ ᱥᱟᱱᱛᱟᱲ ᱦᱚᱯᱚᱱ ᱠᱚ ᱚᱸᱰᱮ ᱟᱵᱟᱨ ᱵᱮᱵᱽᱥᱟ ᱵᱟᱱᱤᱡᱽᱡᱚ ᱠᱚ ᱦᱮᱡ ᱮᱱᱟ᱾ ᱵᱮᱵᱽᱥᱟ ᱵᱟᱱᱤᱡᱽᱡᱚ ᱠᱷᱚᱱ ᱩᱱᱠᱩᱣᱟᱜ ᱞᱚᱠᱠᱷᱚ ᱦᱩᱭᱱᱟ ᱪᱮᱫᱟᱜ? ᱡᱮ ᱚᱸᱰᱮ ᱵᱚᱱ ᱪᱟᱞᱟᱣ ᱞᱮᱱᱠᱷᱟᱱ ᱟᱵᱚ ᱥᱟᱱᱛᱟᱲ ᱦᱚᱯᱚᱱ ᱢᱮᱱᱟᱜ ᱵᱚᱱᱟ, ᱩᱭᱦᱟᱹᱨ ᱢᱮ ᱪᱮᱫ ᱠᱟᱛᱷᱟᱧ ᱢᱮᱱ ᱦᱚᱪᱚᱭᱮᱫᱟ, ᱥᱟᱱᱛᱟᱲ ᱦᱚᱯᱚᱱ ᱦᱮᱱᱟᱜ ᱵᱚᱱᱟ᱾ ᱥᱟᱱᱛᱟᱲ ᱦᱚᱯᱚᱱ ᱢᱮᱱᱟᱜ ᱵᱚᱱ ᱠᱷᱟᱹᱛᱤᱨ ᱛᱮ ᱟᱵᱚ ᱫᱚ ᱪᱮᱫ ᱦᱩᱭ ᱠᱟᱱᱟ? ᱩᱱᱠᱩ ᱫᱚ ᱡᱟᱛᱮ ᱥᱟᱱᱛᱟᱲ ᱦᱚᱯᱚᱱ ᱫᱚ ᱟᱵᱚ ᱫᱚ ᱵᱚᱠᱟ ᱜᱮᱭᱟ ᱵᱚᱱ, ᱚᱞᱚᱜ ᱯᱟᱲᱦᱟᱜ ᱫᱚ ᱵᱟᱵᱚᱱ ᱵᱟᱲᱟᱭᱟ, ᱚᱱᱟ ᱢᱤᱫᱴᱮᱱ ᱩᱫᱽᱫᱮᱥᱥᱚ ᱠᱟᱱ ᱛᱟᱠᱚᱣᱟ᱾ ᱚᱱᱟ ᱢᱤᱫᱴᱮᱱ ᱢᱟᱨᱟᱝ ᱩᱫᱽᱫᱮᱥᱥᱚ ᱠᱟᱱ ᱛᱟᱠᱚᱣᱟ ᱡᱮ ᱟᱵᱚ ᱫᱚ ᱵᱟᱵᱚᱱ ᱵᱟᱲᱟᱭᱟ ᱚᱞᱚᱜ ᱯᱟᱲᱦᱟᱣ, ᱱᱩᱠᱩ ᱫᱚ ᱟᱵᱚ ᱵᱚᱱ ᱟᱹᱰᱤ ᱵᱚᱱ ᱨᱚᱰᱚᱡ ᱠᱚᱪᱞᱚᱱ ᱫᱟᱲᱮᱭᱟᱠᱚᱣᱟ, ᱩᱱᱠᱩ ᱴᱷᱮᱱ ᱠᱷᱚᱱ ᱟᱵᱚ ᱴᱟᱠᱟ ᱯᱚᱭᱥᱟ ᱢᱟ ᱪᱮᱫ ᱩᱱ ᱥᱚᱢᱚᱭ ᱪᱮᱫ ᱛᱟᱦᱮᱸ ᱠᱟᱱᱟ? ᱴᱟᱠᱟ ᱯᱚᱭᱥᱟ ᱨᱮᱱᱟᱜ ᱚᱱᱠᱟ ᱫᱚ ᱵᱟᱝ ᱛᱟᱦᱮᱸ ᱠᱟᱱᱟ᱾ ᱛᱟᱦᱚᱞᱮ ᱴᱟᱠᱟ ᱯᱚᱭᱥᱟ ᱵᱟᱝ ᱛᱟᱦᱮᱱ ᱠᱟᱱ ᱠᱷᱟᱡ ᱫᱚ ᱪᱮᱫ ᱛᱟᱦᱮᱸ ᱠᱟᱱᱟ? ᱛᱟᱦᱚᱞᱮ ᱚᱱᱮ ᱡᱮ ᱩᱱᱠᱩ ᱫᱚ ᱚᱸᱰᱮ ᱪᱟᱥ ᱡᱩᱢᱤ ᱠᱚ ᱵᱮᱱᱟᱣ ᱞᱮᱫ ᱫᱚ, ᱚᱱᱟ ᱪᱟᱥ ᱡᱩᱢᱤ ᱨᱮ, ᱟᱵᱚᱣᱟᱜ ᱪᱟᱥ ᱡᱩᱢᱤ ᱨᱮᱜᱮ ᱩᱱᱠᱩ ᱫᱚᱠᱚ ᱪᱤᱠᱟᱹ ᱠᱮᱫᱟ? ᱡᱚᱢᱤᱫᱟᱨ ᱫᱚ ᱢᱟ ᱟᱢ ᱫᱚ ᱪᱟᱥ ᱢᱮ, ᱟᱢ ᱜᱮᱠᱚ ᱪᱟᱥ ᱠᱮᱫ ᱵᱚᱱ ᱛᱟᱦᱮᱱᱟ, ᱟᱨ ᱟᱠᱚ ᱜᱮ ᱚᱱᱟ ᱫᱚ ᱯᱷᱚᱥᱚᱞ ᱢᱟ, ᱢᱟᱱᱮ ᱥᱟᱵ ᱠᱟᱜ ᱢᱮ 1 ᱴᱟᱠᱟ ᱨᱮ 75 ᱟᱠᱚ ᱠᱚ ᱦᱟᱛᱟᱣᱮᱫ ᱛᱟᱦᱮᱱᱟ, ᱟᱵᱚ ᱫᱚᱠᱚ ᱮᱢᱟ ᱵᱚᱱ ᱠᱟᱱ ᱛᱟᱦᱮᱱᱟ 25%᱾ ᱛᱟᱦᱚᱞᱮ ᱛᱤᱱᱟᱹᱜ ᱫᱩᱠ ᱨᱮᱱᱟᱜ ᱠᱟᱛᱷᱟ, ᱱᱚᱣᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱵᱮᱵᱽᱥᱟ ᱵᱟᱱᱤᱡᱽᱡᱚ ᱠᱚᱫᱚ ᱳᱡᱚᱱ ᱠᱚᱨᱮ ᱠᱚ ᱴᱷᱚᱠᱟᱣᱮᱫ ᱵᱚᱱ ᱛᱟᱦᱮᱱᱟ᱾ ᱤᱝᱨᱮᱡᱽ ᱥᱚᱨᱠᱟᱨ ᱪᱮᱫ ᱴᱷᱚᱠᱟᱣᱮᱫ ᱵᱚᱱ ᱛᱟᱦᱮᱱᱟ? ᱤᱝᱨᱮᱡᱽ ᱥᱚᱨᱠᱟᱨ ᱫᱚ ᱟᱵᱚ ᱪᱮᱛᱟᱱ ᱱᱟᱱᱟᱱ ᱚᱛᱛᱟᱪᱟᱨᱮᱫ ᱛᱟᱦᱮᱱᱟ᱾ ᱪᱮᱫ ᱞᱮᱠᱟᱭ ᱚᱛᱛᱟᱪᱟᱨᱮᱫ ᱛᱟᱦᱮᱱᱟ? ᱤᱝᱨᱮᱡᱽ ᱥᱚᱨᱠᱟᱨ ᱵᱷᱟᱜᱚᱞᱯᱩᱨ ᱠᱷᱚᱱ ᱦᱟᱣᱲᱟ, ᱱᱚᱜᱼᱚ ᱱᱚᱣᱟ ᱡᱟᱭᱜᱟ ᱯᱚᱨᱡᱚᱱᱛᱚ ᱨᱮᱞ ᱞᱟᱭᱤᱱᱮ ᱛᱳᱭᱨᱤ ᱠᱮᱫᱟ᱾ ᱚᱱᱟ ᱨᱮᱞ ᱞᱟᱭᱤᱱ ᱛᱳᱭᱨᱤ ᱞᱮᱠᱷᱟᱱ ᱫᱚ ᱚᱠᱚᱭ ᱫᱚᱨᱠᱟᱨ ᱠᱮᱫ ᱠᱚᱣᱟ? ᱟᱵᱚ ᱥᱟᱱᱛᱟᱲ ᱠᱩᱲᱤ ᱦᱚᱯᱚᱱ ᱠᱚ, ᱢᱟᱱᱮ ᱥᱟᱱᱛᱟᱲ ᱠᱩᱲᱤ ᱦᱚᱯᱚᱱ, ᱠᱚᱲᱟ ᱦᱚᱯᱚᱱ, ᱵᱤᱥᱮᱥ ᱠᱚᱨᱮ ᱠᱩᱲᱤ ᱦᱚᱯᱚᱱ ᱠᱚ᱾ ᱢᱮᱱᱠᱷᱟᱱ ᱱᱩᱠᱩ ᱪᱮᱛᱟᱱ ᱨᱮ ᱪᱮᱫ ᱮ ᱪᱟᱹᱞᱩ ᱠᱮᱫᱟ? ᱪᱮᱫ? ᱩᱱᱠᱩ ᱪᱮᱛᱟᱱ ᱨᱮ ᱱᱟᱦᱟᱪᱟᱨᱮ ᱪᱟᱹᱞᱩ ᱠᱮᱫᱟ᱾ ᱩᱱᱠᱩ ᱪᱮᱛᱟᱱ ᱨᱮ ᱟᱵᱚᱣᱟᱜ ᱤᱡᱽᱡᱚᱛ, ᱢᱟᱱ ᱤᱡᱽᱡᱚᱛ ᱮ ᱦᱟᱛᱟᱣ ᱠᱮᱫᱟ᱾ ᱢᱮᱱᱠᱷᱟᱱ ᱱᱚᱜᱼᱚ ᱱᱚᱣᱟ ᱠᱚᱫᱚ ᱠᱤᱱᱛᱩ ᱯᱟᱲᱟᱣ ᱛᱟᱠᱚ ᱢᱟᱱ ᱤᱡᱽᱡᱚᱛ, ᱢᱟᱹᱱ ᱤᱡᱽᱡᱚᱛ ᱛᱮ ᱢᱤᱥᱚᱱᱟᱨᱤ ᱠᱚᱠᱚ ᱪᱤᱠᱟᱹᱭᱮᱫ ᱵᱚᱱ ᱛᱟᱦᱮᱱᱟ? ᱢᱤᱥᱚᱱᱟᱨᱤ ᱠᱚᱫᱚ ᱟᱵᱚᱣᱟᱜ ᱫᱷᱚᱨᱢᱟᱱᱛᱚᱨᱤᱛ ᱮᱫ ᱵᱚᱱ ᱛᱟᱦᱮᱱᱟ, ᱟᱵᱚ ᱫᱚ ᱠᱚᱱᱵᱷᱟᱨᱴ ᱮᱫ ᱵᱚᱱ ᱛᱟᱦᱮᱱ ᱠᱚ, ᱟᱵᱚ ᱪᱮᱫ ᱛᱮ ᱱᱟ ᱟᱵᱚ ᱵᱚᱱ ᱠᱷᱨᱤᱥᱴᱟᱱᱚᱜ ᱢᱟ, ᱱᱚᱣᱟ ᱠᱚ ᱠᱚᱱᱵᱷᱟᱨᱴ ᱮᱫ ᱵᱚᱱ ᱛᱟᱦᱮᱱᱟ᱾ ᱩᱱ ᱚᱠᱛᱚ ᱱᱚᱣᱟ ᱨᱮ ᱢᱚᱱᱮ ᱨᱮ ᱤᱧ ᱟᱹᱰᱤ ᱠᱚᱢ ᱠᱟᱛᱷᱟ ᱜᱤᱧ ᱞᱟᱹᱭ ᱢᱟ, ᱦᱤᱨᱤᱡ ᱦᱮᱡ ᱟᱫ ᱠᱤᱱᱟᱹ ᱥᱤᱫᱩ ᱠᱟᱹᱱᱩ, ᱪᱟᱸᱫ ᱵᱷᱳᱭᱨᱳ, ᱯᱷᱩᱞᱳ ᱡᱷᱟᱱᱳ, ᱩᱱᱠᱩ ᱫᱚ ᱢᱚᱱᱮ ᱨᱮ ᱦᱤᱨᱤᱡ ᱦᱮᱡ ᱮᱱᱟ, ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱧᱮᱞᱮᱫ ᱠᱚᱣᱟ ᱠᱚ ᱟᱵᱚᱨᱮᱱ ᱦᱚᱲ ᱨᱮᱸᱜᱮᱡ ᱛᱮ ᱟᱵᱚᱣᱟᱜ ᱡᱟᱭᱜᱟ ᱟᱵᱚ ᱵᱚᱱ ᱢᱟᱜ ᱯᱷᱟᱨᱪᱟ ᱠᱟᱛᱮ ᱡᱮᱢᱚᱱ ᱡᱚᱛᱚ ᱵᱚᱱ ᱡᱩᱛ ᱠᱟᱫᱟ, ᱟᱨ ᱛᱤᱦᱤᱧ ᱫᱚ ᱟᱵᱚ ᱜᱮ ᱛᱤᱦᱤᱧ ᱫᱚ ᱨᱮᱸᱜᱮᱡ ᱛᱮᱵᱚᱱ ᱛᱟᱦᱮᱱᱟ, ᱱᱚᱣᱟ ᱫᱚ ᱠᱚᱠᱷᱚᱱᱳ ᱵᱟᱝ ᱦᱩᱭ ᱫᱟᱲᱮᱭᱟᱜᱼᱟ, ᱠᱚᱠᱷᱚᱱᱳ ᱵᱟᱝ ᱦᱩᱭ ᱫᱟᱲᱮᱭᱟᱜᱼᱟ᱾ ᱟᱨ ᱟᱵᱚ ᱪᱮᱛᱟᱱ ᱨᱮ ᱱᱚᱝᱠᱟ ᱱᱟᱦᱟᱪᱟᱨ ᱪᱟᱹᱞᱩᱜ ᱠᱟᱱᱟ, ᱱᱚᱣᱟ ᱱᱟᱦᱟᱪᱟᱨ ᱫᱚ ᱛᱤᱥ ᱦᱚᱸ ᱵᱟᱝ ᱢᱟᱱᱟᱣ ᱠᱟᱛᱷᱟ ᱠᱟᱱᱟ᱾ ᱩᱱ ᱚᱠᱛᱚ ᱨᱮᱜᱮ ᱯᱷᱩᱞᱳ ᱡᱷᱟᱱᱩ ᱫᱚ ᱪᱮᱫ ᱠᱤᱱ ᱪᱤᱠᱟ ᱠᱮᱫᱟ? ᱯᱷᱩᱞᱳ ᱡᱷᱟᱱᱩ ᱫᱚ ᱟᱨ ᱢᱤᱫᱴᱮᱱ ᱜᱮ ᱟᱹᱰᱤ ᱢᱟᱨᱟᱝ ᱠᱷᱟᱨᱟᱯ ᱠᱟᱛᱷᱟ, ᱟᱵᱚᱣᱟᱜ ᱤᱡᱽᱡᱚᱛ᱾ ᱚᱱᱟ ᱤᱡᱽᱡᱚᱛ ᱫᱚ ᱚᱠᱚᱭ? ᱚᱱᱟ ᱤᱡᱽᱡᱚᱛ ᱫᱚ ᱥᱩᱫᱷᱩ ᱟᱵᱚᱨᱮᱱ ᱤᱝᱨᱮᱡᱽ ᱥᱚᱨᱠᱟᱨ ᱫᱚ ᱵᱟᱠᱚ ᱦᱟᱛᱟᱣ ᱠᱟᱫᱟ, ᱚᱱᱟ ᱟᱵᱚᱨᱮᱱ ᱩᱱᱠᱩ ᱡᱟᱦᱟᱸᱭ ᱫᱤᱠᱩ ᱡᱟᱦᱟᱸᱭ ᱵᱚᱱ ᱢᱮᱛᱟ ᱠᱚ ᱠᱟᱱᱟ, ᱟᱵᱚᱨᱮᱱ ᱡᱚᱢᱤᱫᱟᱨ ᱡᱳᱛᱫᱟᱨ, ᱩᱱᱠᱩ ᱥᱳᱥᱚᱱᱠᱟᱨᱤ, ᱚᱛᱛᱟᱪᱟᱨᱤ, ᱩᱱᱠᱩ ᱡᱟᱹᱛ ᱠᱚ ᱛᱟᱦᱮᱸ ᱠᱟᱱᱟ ᱮᱠᱢᱟᱛᱨᱚ ᱱᱚᱣᱟ, ᱚᱱᱟ ᱟᱵᱚᱣᱟᱜ ᱥᱚᱢᱟᱡᱽ ᱫᱷᱚᱝᱥᱚ ᱞᱟᱹᱜᱤᱫ ᱛᱮᱫᱚ ᱩᱱ ᱚᱠᱛᱚ ᱨᱮᱱᱟᱜ ᱠᱟᱛᱷᱟᱧ ᱞᱟᱹᱭᱫᱟ, ᱚᱱᱟ ᱫᱚ ᱩᱱ ᱚᱠᱛᱚ ᱨᱮᱱᱟᱜ ᱠᱟᱛᱷᱟ᱾ ᱛᱟᱦᱚᱞᱮ ᱚᱱᱟ ᱠᱷᱟᱹᱛᱤᱨ ᱛᱮᱜᱮ ᱚᱠᱚᱭ ᱱᱩᱠᱩ ᱫᱚᱠᱚ ᱪᱤᱠᱟ ᱞᱮᱫᱟ? ᱢᱤᱫᱚᱜ ᱨᱮᱱᱟᱜ ᱠᱚ ᱪᱮᱥᱴᱟ ᱞᱮᱫᱟ᱾ ᱢᱤᱫ, ᱟᱸᱡᱚᱢ ᱢᱮ ᱦᱟᱸᱜ, ᱢᱤᱫᱚᱜ ᱠᱟᱱᱟ ᱠᱚ ᱪᱤᱠᱟ ᱠᱟᱛᱮ? 30ᱥᱮ ᱡᱩᱱ ᱨᱮ, ᱚᱱᱟ ᱚᱠᱛᱚ ᱨᱮ ᱥᱤᱫᱩ ᱫᱚᱠᱚ ᱪᱤᱠᱟᱹ ᱠᱮᱫᱟ? ᱥᱤᱫᱩ ᱫᱚᱭ ᱵᱮᱱᱟᱣ ᱮᱱᱟ ᱢᱚᱱᱛᱨᱤ, ᱥᱤᱫᱩ ᱫᱚᱭ ᱵᱮᱱᱟᱣ ᱮᱱᱟ ᱨᱟᱡᱟ, ᱠᱟᱹᱱᱩ ᱫᱚᱭ ᱵᱮᱱᱟᱣ ᱮᱱᱟ ᱢᱚᱱᱛᱨᱤ, ᱪᱟᱸᱫᱽ ᱫᱚᱭ ᱵᱮᱱᱟᱣ ᱮᱱᱟ ᱯᱨᱚᱥᱟᱥᱚᱠ, ᱵᱷᱳᱭᱨᱳᱵ ᱫᱚᱭ ᱵᱮᱱᱟᱣ ᱮᱱᱟ ᱥᱮᱱᱟᱯᱚᱛᱤ, ᱟᱨ ᱯᱷᱩᱞᱳ ᱡᱷᱟᱱᱳ ᱫᱚᱠᱤᱱ ᱵᱮᱱᱟᱣ ᱮᱱᱟ ᱩᱱᱠᱤᱱ ᱫᱚ ᱪᱮᱫ ᱫᱤᱥᱚᱢ ᱫᱤᱥᱚᱢ ᱛᱮ ᱦᱚᱲ ᱛᱮ, ᱩᱱᱠᱤᱱ ᱠᱩᱲᱤ ᱦᱚᱯᱚᱱ ᱠᱟᱱ ᱨᱮᱦᱚᱸ ᱠᱤᱱ ᱫᱤᱥᱚᱢ ᱫᱤᱥᱚᱢ ᱛᱮ ᱪᱮᱫ ᱠᱤᱱ ᱤᱫᱤ ᱠᱮᱫᱟ? ᱟᱵᱚᱣᱟᱜ ᱯᱨᱚᱛᱤᱠ ᱦᱤᱥᱟᱹᱵ ᱛᱮ, ᱡᱩᱢᱤᱫ ᱦᱤᱥᱟᱹᱵ ᱛᱮ ᱥᱟᱨᱡᱚᱢ ᱰᱷᱟᱹᱨᱣᱟᱹᱜ ᱛᱮ ᱫᱤᱥᱚᱢ ᱦᱚᱲ ᱠᱤᱱ ᱡᱟᱨᱣᱟ ᱠᱮᱫ ᱠᱚᱣᱟ᱾ ᱥᱟᱨᱡᱚᱢ ᱰᱷᱟᱹᱨᱣᱟᱹᱜ ᱠᱤᱱ ᱡᱟᱨᱣᱟ ᱠᱮᱫ ᱠᱚᱣᱟ᱾ ᱚᱱᱟ ᱚᱠᱟᱨᱮ? ᱚᱱᱟ ᱫᱚ ᱵᱷᱚᱜᱽᱱᱟᱰᱤ ᱟᱛᱳ ᱨᱮ, ᱥᱟᱱᱛᱟᱲ ᱯᱚᱨᱜᱚᱱᱟ ᱵᱷᱚᱜᱽᱱᱟᱰᱤ ᱟᱛᱳ ᱨᱮ, ᱚᱸᱰᱮ ᱠᱤᱱ ᱡᱟᱨᱣᱟ ᱠᱮᱫ ᱠᱚᱣᱟ ᱱᱩᱠᱤᱱ ᱞᱟᱹᱲᱦᱟᱹᱭ ᱞᱟᱹᱜᱤᱫ᱾ ᱱᱚᱣᱟ ᱞᱟᱹᱲᱦᱟᱹᱭ ᱨᱮ ᱞᱟᱹᱲᱦᱟᱹᱭ ᱠᱤᱱ ᱟᱨᱟᱢᱵᱷᱚ ᱠᱮᱫᱟ, ᱨᱮᱞᱤ ᱠᱚ ᱟᱨᱟᱢᱵᱷᱚ ᱠᱮᱫᱟ᱾ ᱨᱮᱞᱤ ᱠᱚ ᱟᱨᱟᱢᱵᱷᱚ ᱠᱮᱫᱟ ᱴᱷᱤᱠ ᱜᱮᱭᱟ, ᱢᱮᱱᱠᱷᱟᱱ ᱱᱩᱠᱩ ᱫᱚ ᱪᱮᱫ ᱠᱚ ᱪᱤᱠᱟᱹᱭᱮᱫᱟ? ᱱᱩᱠᱩ ᱫᱚ ᱯᱨᱚᱛᱷᱚᱢ ᱫᱚ ᱞᱟᱹᱲᱦᱟᱹᱭ ᱫᱚ ᱵᱟᱠᱚ ᱪᱟᱞᱟᱣ ᱞᱮᱱᱟ, ᱞᱟᱹᱲᱦᱟᱹᱭ ᱫᱚ ᱵᱟᱝ ᱠᱚ ᱪᱟᱞᱟᱣ ᱞᱮᱱᱟ, ᱢᱮᱱᱠᱷᱟᱱ ᱩᱱᱠᱩ ᱪᱤᱠᱟ ᱠᱮᱫᱟ ᱠᱚ? ᱠᱳᱞᱠᱟᱛᱟ, ᱩᱱ ᱥᱚᱢᱚᱭ ᱫᱚ ᱵᱷᱟᱨᱚᱛ ᱵᱚᱨᱥᱚ ᱨᱮᱱᱟᱜ ᱨᱟᱡᱽᱫᱷᱟᱱᱤ ᱛᱟᱦᱮᱸ ᱠᱟᱱᱟ ᱠᱳᱞᱠᱟᱛᱟ᱾ ᱱᱚᱣᱟ ᱠᱳᱞᱠᱟᱛᱟ ᱨᱮ ᱩᱱᱠᱩᱣᱟᱜ ᱡᱚᱠᱷᱚᱱ ᱚᱸᱰᱮ ᱟᱠᱚᱣᱟᱜ ᱟᱨᱫᱟᱥ, ᱨᱚᱰᱚᱡ ᱠᱚᱪᱞᱚᱱ ᱡᱟᱦᱟᱸ ᱠᱚ ᱦᱩᱭᱩᱜ ᱠᱟᱱ ᱫᱚ, ᱚᱱᱟ ᱠᱚ ᱯᱨᱚᱛᱤᱨᱳᱫᱷ ᱞᱟᱹᱜᱤᱫ ᱛᱮ ᱚᱱᱟ ᱠᱚ ᱩᱱᱠᱩ ᱴᱷᱮᱱ ᱟᱨᱫᱟᱥ ᱠᱚ ᱪᱟᱞᱟᱣ ᱞᱮᱱᱟ, ᱢᱮᱱᱠᱷᱟᱱ ᱚᱱᱟ ᱵᱟᱝ ᱠᱚ ᱧᱟᱢ ᱞᱮᱫᱟ᱾ ᱚᱱᱟ ᱵᱟᱠᱚ ᱧᱟᱢ ᱞᱮᱫᱟ, ᱵᱚᱨᱚᱝ ᱪᱤᱠᱟ ᱠᱮᱫ ᱠᱚᱣᱟ ᱠᱚ? ᱩᱱᱠᱩ ᱫᱚᱠᱚ ᱜᱩᱞᱤ ᱜᱚᱡ ᱠᱮᱫ ᱠᱚᱣᱟ, ᱦᱚᱨᱛᱮ ᱦᱤᱡᱩᱜ ᱰᱟᱦᱟᱨ ᱨᱮᱠᱚ ᱜᱩᱞᱤ ᱜᱚᱡ ᱠᱮᱫ ᱠᱚᱣᱟ᱾ ᱚᱱᱟᱛᱮ ᱚᱸᱰᱮ ᱢᱤᱫᱴᱮᱱ ᱡᱟᱭᱜᱟ ᱨᱮᱱᱟᱜ ᱧᱩᱛᱩᱢ ᱦᱩᱭ ᱠᱟᱱᱟ, ᱚᱱᱟ ᱢᱤᱫᱴᱮᱱ ᱵᱟᱸᱫᱷ ᱨᱮᱱᱟᱜ ᱠᱚ ᱢᱮᱛᱟᱜ ᱠᱟᱱᱟ ᱥᱟᱶᱛᱟ, ᱪᱮᱫ ᱵᱟᱸᱫᱷ ᱠᱚ ᱢᱮᱛᱟᱜ ᱠᱟᱱᱟ, ᱪᱮᱫ ᱠᱟᱴᱟ ᱵᱟᱸᱫᱷ ᱠᱚ ᱢᱮᱛᱟᱜ ᱠᱟᱱᱟ, ᱵᱟᱹᱧ ᱴᱷᱤᱠ ᱵᱟᱹᱞᱤᱧ ᱩᱭᱦᱟᱹᱨ ᱮᱫᱟ᱾ ᱚᱱᱟ ᱵᱟᱸᱫᱷ ᱨᱮ ᱩᱱᱠᱩ ᱠᱚ ᱢᱟᱜ ᱢᱟᱜ ᱛᱮ ᱮᱠᱫᱚᱢ ᱚᱸᱰᱮ ᱠᱚ ᱠᱷᱟᱸᱡᱚ ᱟᱠᱟᱫ ᱠᱚᱣᱟ᱾ ᱟᱨ ᱢᱚᱭᱩᱨᱟᱠᱠᱷᱤ ᱱᱚᱫᱤ ᱨᱮ ᱠᱚ ᱢᱟᱜ ᱢᱟᱜ ᱛᱮ ᱜᱚᱡ ᱠᱟᱛᱮ ᱠᱚ ᱚᱱᱮᱠ ᱠᱚ ᱫᱚᱱ ᱟᱠᱟᱫᱟ ᱵᱚᱛᱚᱨ ᱡᱟᱞᱟ, ᱢᱮᱱᱠᱷᱟᱱ ᱠᱚ ᱵᱷᱟᱥᱟᱣ ᱟᱠᱟᱱᱟ, ᱚᱱᱮᱠ ᱠᱚ ᱵᱚᱛᱚᱨ ᱛᱮᱠᱚ ᱪᱟᱞᱟᱣ ᱟᱠᱟᱱᱟ᱾ ᱮᱱ ᱨᱮᱦᱚᱸ ᱠᱤᱱᱛᱩ ᱵᱟᱠᱚ ᱯᱟᱹᱪ ᱟᱠᱟᱱᱟ, ᱮᱱ ᱨᱮᱦᱚᱸ ᱵᱟᱠᱚ ᱯᱟᱹᱪ ᱟᱠᱟᱱᱟ᱾ ᱢᱮᱱᱠᱷᱟᱱ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱳᱱᱳ ᱢᱚᱛᱮ ᱵᱟᱹᱠᱤᱱ ᱯᱟᱹᱪ ᱟᱠᱟᱱᱟ᱾ ᱮᱠᱫᱚᱢ ᱟᱭᱢᱟ ᱵᱟᱨ ᱠᱤᱱ ᱩᱱᱠᱤᱱ ᱠᱤᱱ ᱡᱩᱫᱽᱫᱷᱚ ᱨᱮᱠᱤᱱ ᱟᱬᱜᱚ ᱟᱠᱟᱱᱟ, ᱟᱭᱢᱟ ᱵᱟᱨ ᱠᱤᱱ ᱯᱚᱨᱟᱡᱤᱛᱚ ᱟᱠᱟᱱ ᱨᱮᱦᱚᱸ ᱠᱤᱱᱛᱩ ᱵᱟᱠᱚ ᱯᱟᱹᱪ ᱟᱠᱟᱱᱟ᱾ ᱯᱚᱨᱟᱡᱤᱛᱚ ᱢᱟᱱᱮ ᱪᱮᱫ ᱞᱮᱠᱟ? ᱩᱱᱠᱩᱣᱟᱜ ᱡᱩᱫᱽᱫᱷᱚ ᱨᱮᱱᱟᱜ ᱯᱚᱫᱽᱫᱷᱚᱛᱤ ᱫᱚ ᱟᱞᱟᱫᱟ ᱜᱮ ᱛᱟᱦᱮᱸ ᱠᱟᱱᱟ ᱜᱚᱝᱠᱮ᱾ ᱩᱱᱠᱩᱣᱟᱜ ᱡᱩᱫᱽᱫᱷᱚ ᱫᱚ ᱦᱩᱭᱩᱜ ᱠᱟᱱᱟ ᱥᱮᱸᱜᱮᱞ ᱴᱩᱴᱤ᱾ ᱥᱮᱸᱜᱮᱞ ᱴᱩᱴᱤ ᱛᱮᱦᱚᱸ ᱵᱟᱝ ᱠᱚ ᱯᱟᱹᱪ ᱟᱠᱟᱱᱟ᱾ ᱟᱵᱚᱣᱟᱜ ᱫᱚ ᱟᱜᱼᱥᱟᱨ, ᱟᱜᱼᱥᱟᱨ ᱛᱮᱫᱚ ᱵᱟᱵᱚᱱ ᱫᱟᱲᱮᱭᱟᱠᱚᱣᱟ᱾ ᱚᱱᱟ ᱠᱷᱟᱹᱛᱤᱨ ᱪᱮᱫ ᱠᱚ ᱪᱤᱠᱟ ᱠᱮᱫᱟ? ᱛᱟᱦᱞᱮ ᱩᱱᱠᱩ ᱫᱚ ᱡᱚᱛᱚ ᱠᱚ ᱢᱤᱫ ᱮᱱᱟ, ᱟᱵᱟᱨ ᱠᱚ ᱢᱤᱫ ᱠᱮᱫ ᱠᱚᱜᱮ, ᱡᱚᱛᱚ ᱢᱤᱫ ᱠᱟᱛᱮᱫ ᱜᱮ ᱟᱵᱟᱨ ᱠᱚ ᱢᱤᱫ ᱮᱫ ᱠᱚᱣᱟ᱾ ᱛᱤᱱᱟᱹᱜ ᱠᱚ ᱪᱷᱤᱱᱱᱚ ᱵᱷᱤᱱᱱᱚᱭᱮᱫ ᱠᱚᱣᱟ, ᱢᱮᱱᱠᱷᱟᱱ ᱟᱵᱟᱨ ᱠᱚ ᱢᱤᱫ ᱮᱫ ᱠᱚ ᱛᱟᱵᱚᱱᱟ᱾ ᱢᱮᱱᱠᱷᱟᱱ ᱪᱮᱫ ᱪᱤᱠᱟᱹᱭᱮᱱᱟ? ᱱᱚᱜᱼᱚ ᱱᱚᱝᱠᱟ ᱜᱮ ᱱᱤᱛᱚᱜ ᱤᱧ ᱢᱤᱫᱴᱮᱡ ᱠᱟᱛᱷᱟᱧ ᱞᱟᱹᱭ ᱦᱚᱪᱚᱭᱮᱫᱟ ᱟᱵᱚᱣᱟᱜ ᱱᱚᱣᱟ ᱤᱫᱤ ᱠᱟᱛᱮ᱾ ᱛᱤᱦᱤᱧ ᱵᱚᱨᱛᱚᱢᱟᱱ ᱥᱚᱢᱟᱡᱽ ᱵᱮᱵᱚᱥᱛᱷᱟ ᱨᱮ, ᱚᱸᱰᱮ ᱠᱷᱚᱱᱟᱜ ᱤᱧ ᱟᱹᱜᱩ ᱠᱮᱫᱟ, ᱛᱤᱦᱤᱧ ᱵᱚᱨᱛᱚᱢᱟᱱ ᱥᱚᱢᱟᱡᱽ ᱵᱮᱵᱚᱥᱛᱷᱟ ᱨᱮ ᱟᱵᱚ ᱫᱚ ᱪᱮᱫ ᱵᱚᱱ ᱪᱤᱠᱟ ᱠᱟᱱᱟ? ᱦᱚᱸᱜᱼᱚᱭ ᱡᱮ ᱠᱚ ᱢᱤᱫ ᱠᱮᱫ ᱱᱟ, ᱢᱤᱫ ᱠᱮᱫ ᱠᱚᱣᱟ ᱠᱤᱱ ᱚᱱᱟ ᱥᱟᱨᱡᱚᱢ ᱰᱷᱟᱹᱨᱣᱟᱹᱜ ᱛᱮ, ᱱᱚᱰᱮ ᱠᱚ ᱱᱩᱠᱩ ᱡᱚᱛᱚ ᱠᱚ ᱞᱟᱜᱟ ᱯᱟᱹᱨᱥᱤ ᱠᱮᱫ ᱠᱚᱣᱟ, ᱡᱩᱫᱽᱫᱷᱚ ᱛᱮ ᱜᱚᱡ ᱮᱱᱟ ᱠᱚ, ᱜᱚᱡ ᱪᱟᱵᱟᱭᱮᱱᱟ ᱠᱚ᱾ ᱚᱸᱰᱮ ᱠᱚ ᱜᱚᱡ ᱮᱱᱟ 30,000 ᱞᱮᱠᱟ, ᱚᱠᱚᱭ ᱫᱚᱠᱚ ᱢᱮᱱᱟ 20,000, ᱚᱠᱚᱭ 25,000, ᱚᱠᱚᱭ ᱫᱚ 30,000᱾ ᱠᱤᱱᱛᱩ ᱡᱟᱭᱦᱳᱠ, ᱡᱟᱦᱟᱸ ᱜᱮ ᱱᱚᱝᱠᱟ ᱫᱚ ᱚᱞ ᱫᱚ ᱟᱵᱚᱣᱟᱜ ᱫᱚ ᱴᱷᱤᱠ ᱱᱤᱠᱷᱩᱛ ᱫᱚ ᱵᱟᱹᱱᱩᱜ ᱛᱟᱵᱚᱱᱟ᱾ ᱢᱮᱱᱠᱷᱟᱱ ᱱᱚᱣᱟ ᱜᱮ ᱫᱩᱠ ᱨᱮᱱᱟᱜ ᱠᱟᱛᱷᱟ, ᱛᱮᱦᱮᱧ ᱡᱮ ᱱᱩᱠᱩ ᱢᱤᱫ ᱮᱱᱟ ᱠᱚ, ᱛᱮᱦᱮᱧ ᱪᱮᱫᱟᱜ ᱵᱟᱵᱚᱱ ᱢᱤᱫ ᱫᱟᱲᱮᱭᱟᱜ ᱠᱟᱱᱟ? ᱱᱚᱜᱼᱚ ᱱᱟ ᱜᱮ ᱤᱧᱟᱹᱜ ᱯᱨᱚᱥᱱᱚ ᱫᱚ ᱦᱩᱭᱩᱜ ᱠᱟᱱᱟ ᱛᱮᱦᱮᱧ ᱥᱚᱢᱟᱡᱽ ᱨᱮ᱾ ᱮᱵᱚᱝ ᱢᱤᱫ ᱢᱟ ᱫᱩᱨᱮᱨ ᱠᱟᱛᱷᱟ, ᱛᱮᱦᱮᱧ ᱢᱟ ᱧᱮᱞᱚᱜ ᱠᱟᱱ ᱛᱟᱵᱚᱱᱟ ᱟᱵᱚ ᱥᱚᱢᱟᱡᱽ ᱨᱮ ᱪᱷᱟᱯᱚᱞ ᱮᱱᱮᱡ ᱧᱮᱞᱚᱜ ᱠᱟᱱ ᱛᱟᱵᱚᱱᱟ, ᱚᱨᱠᱮᱥᱴᱟᱨ ᱧᱮᱞᱚᱜ ᱠᱟᱱ ᱛᱟᱵᱚᱱᱟ, ᱨᱟᱡᱽᱟᱹᱨᱤ ᱛᱮ ᱦᱚᱲ ᱠᱚ ᱟᱞᱟᱫᱟ ᱟᱞᱟᱫᱟ ᱪᱟᱵᱟ ᱟᱠᱟᱫ ᱵᱚᱱᱟ᱾ ᱥᱮᱫᱟᱭ ᱠᱷᱚᱱ ᱱᱩᱠᱩ ᱢᱟ ᱚᱞᱚᱜ ᱯᱟᱲᱦᱟᱜ ᱵᱟᱠᱚ ᱵᱟᱲᱟᱭ ᱠᱟᱱ ᱛᱟᱦᱮᱱᱟ, ᱪᱤᱠᱟᱹᱛᱮ ᱱᱩᱠᱩ ᱟᱠᱚ ᱜᱮ ᱵᱚᱭᱦᱟ ᱛᱮᱠᱚ ᱢᱤᱫ ᱞᱮᱫ ᱠᱚᱣᱟ? 30,000 ᱦᱚᱲ ᱪᱤᱠᱟᱹ ᱛᱮᱠᱚ ᱢᱤᱫ ᱞᱮᱫ ᱠᱚᱣᱟ? ᱤᱝᱨᱮᱡᱽ ᱥᱚᱨᱠᱟᱨ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱪᱤᱠᱟᱹ ᱛᱮᱠᱚ ᱢᱤᱫ ᱫᱟᱲᱮᱭᱟᱜ ᱠᱚ ᱛᱟᱦᱮᱱᱟ? ᱱᱚᱣᱟ ᱫᱚ ᱫᱤᱥᱚᱢ ᱦᱚᱲᱟᱜ ᱫᱚ ᱫᱤᱥ ᱦᱩᱫᱤᱥ ᱵᱟᱹᱱᱩᱜ ᱛᱟᱠᱚᱣᱟ᱾ ᱱᱤᱛᱚᱜ ᱫᱚ ᱠᱷᱟᱹᱞᱤ ᱮᱱᱮᱡ, ᱪᱷᱟᱯᱚᱞ ᱮᱱᱮᱡ, ᱚᱠᱟᱨᱮ ᱚᱨᱠᱮᱥᱴᱟᱨ, ᱚᱠᱟᱨᱮ ᱪᱮᱫ, ᱱᱚᱜᱼᱚ ᱱᱟ ᱠᱚ ᱠᱚᱨᱟᱣ ᱡᱚᱝ ᱠᱟᱱᱟ᱾ ᱱᱚᱣᱟ ᱫᱚ ᱤᱧ ᱠᱚ ᱯᱟᱦᱴᱟ ᱠᱷᱚᱱ ᱫᱚ ᱠᱷᱩᱵ ᱵᱟᱹᱲᱤᱡ ᱡᱤᱱᱤᱥ ᱤᱧ ᱧᱮᱞ ᱧᱟᱢ ᱮᱫᱟ᱾ ᱱᱚᱣᱟ ᱠᱚᱫᱚ ᱪᱤᱠᱟᱹ ᱠᱟᱛᱮ ᱱᱚᱝᱠᱟ ᱫᱚ ᱟᱵᱚᱣᱟᱜ ᱥᱚᱢᱟᱡᱽ ᱫᱚ ᱞᱟᱦᱟᱜᱼᱟ ᱢᱮᱱᱛᱮ ᱤᱧ ᱫᱚ ᱠᱚᱠᱷᱚᱱᱳ ᱵᱟᱹᱧ ᱢᱚᱱᱮ ᱫᱟᱲᱮᱭᱟᱜ ᱠᱟᱱᱟ᱾ ᱨᱟᱡᱽᱟᱹᱨᱤ ᱠᱚ, ᱱᱩᱠᱩ ᱟᱵᱚᱨᱮᱱ ᱫᱚ ᱨᱟᱡᱽᱟᱹᱨᱤ ᱠᱚ ᱦᱩᱭᱩᱜ ᱠᱟᱱᱟ ᱵᱟᱹᱭᱨᱤ᱾ ᱨᱟᱡᱽᱟᱹᱨᱤ ᱠᱚ ᱦᱩᱭᱩᱜ ᱠᱟᱱᱟ ᱵᱟᱹᱭᱨᱤ᱾ ᱱᱚᱣᱟ ᱠᱟᱛᱷᱟ ᱫᱚᱧ ᱞᱟᱹᱭᱟᱢ ᱠᱟᱱᱟ, ᱡᱟᱦᱟᱸᱭ ᱨᱟᱡᱽᱟᱹᱨᱤ ᱜᱮ ᱠᱚᱨᱟᱣ, ᱩᱱᱠᱩ ᱫᱚ ᱟᱵᱚᱨᱮᱱ ᱫᱚ ᱵᱟᱹᱭᱨᱤ ᱢᱮᱱᱛᱮᱧ ᱢᱮᱛᱟ ᱠᱚᱣᱟ᱾ ᱡᱟᱦᱟᱸ ᱛᱤᱱᱟᱹᱜ ᱠᱚ ᱵᱷᱟᱹᱜᱤ ᱠᱚ ᱢᱮᱱᱟ, ᱚᱱᱮᱠ ᱠᱚ ᱞᱟᱹᱭᱫᱟ ᱨᱟᱡᱽᱟᱹᱨᱤ ᱛᱮ ᱟᱵᱚᱣᱟᱜ ᱚᱱᱮᱠ ᱠᱤᱪᱷᱩ ᱵᱚᱱ ᱧᱟᱢᱟ, ᱢᱮᱱᱠᱷᱟᱱ ᱨᱟᱡᱽᱟᱹᱨᱤ ᱠᱚ ᱦᱩᱭᱩᱜ ᱠᱟᱱᱟ ᱟᱵᱚᱨᱮᱱ ᱵᱟᱹᱭᱨᱤ᱾ ᱵᱟᱠᱚ ᱢᱤᱫ ᱦᱚᱪᱚ ᱟᱵᱚᱱ ᱠᱟᱱᱟ, ᱠᱚᱠᱷᱚᱱᱳ ᱵᱟᱠᱚ ᱢᱤᱫ ᱦᱚᱪᱚ ᱟᱵᱚᱱ ᱠᱟᱱᱟ᱾ ᱟᱨ ᱢᱤᱫ ᱵᱟᱵᱚᱱ ᱢᱤᱫ ᱞᱮᱱᱠᱷᱟᱱ ᱛᱤᱥ ᱨᱮᱦᱚᱸ ᱟᱵᱚ ᱥᱚᱢᱟᱡᱽ ᱫᱚ ᱵᱟᱵᱚᱱ ᱞᱟᱦᱟ ᱫᱟᱲᱮᱭᱟᱜᱼᱟ᱾ ᱤᱧ ᱫᱚ ᱱᱚᱣᱟ ᱜᱤᱧ ᱞᱟᱹᱭ ᱠᱟᱜ ᱠᱟᱱᱟ, ᱢᱤᱫ ᱵᱟᱵᱚᱱ ᱢᱤᱫ ᱞᱮᱱᱠᱷᱟᱱ ᱛᱤᱥ ᱦᱚᱸ ᱥᱚᱢᱟᱡᱽ ᱫᱚ ᱵᱟᱝ ᱞᱟᱦᱟᱜ ᱛᱟᱵᱚᱱᱟ ᱜᱚᱝᱠᱮ᱾ ᱟᱹᱰᱤ ᱫᱩᱠ ᱨᱮᱱᱟᱜ ᱠᱟᱛᱷᱟ᱾ ᱟᱢ ᱫᱚ ᱢᱟ ᱧᱮᱞ ᱟᱠᱟᱫ ᱵᱷᱮᱫ ᱨᱤᱧ ᱞᱟᱹᱭᱟᱢ ᱠᱟᱱᱟ, ᱤᱧᱟᱹᱜ ᱠᱟᱛᱷᱟ ᱫᱚ ᱧᱮᱞ ᱠᱟᱜ ᱢᱮ᱾ ᱡᱩᱫᱤ ᱱᱩᱠᱩ ᱨᱟᱡᱽᱟᱹᱨᱤ ᱠᱚ ᱛᱟᱦᱮᱱᱟ, ᱡᱟᱦᱟᱸᱭ ᱜᱮ ᱵᱟᱭ ᱦᱩᱭᱮᱱ ᱨᱟᱡᱽᱟᱹᱨᱤ, ᱟᱵᱚ ᱪᱮᱛᱟᱱ ᱨᱮ ᱚᱱᱠᱟᱱ ᱨᱟᱡᱽᱟᱹᱨᱤ ᱨᱮᱱᱟᱜ ᱠᱷᱚᱢᱚᱛᱟ ᱫᱚ ᱵᱟᱹᱱᱩᱜᱼᱟ᱾ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱩ ᱞᱮᱠᱟ ᱫᱚ ᱱᱚᱝᱠᱟᱱ ᱜᱩᱱᱟᱱ ᱢᱟᱱᱟᱱ ᱫᱚ ᱵᱟᱝ ᱠᱚ ᱢᱟᱱᱟᱣ ᱠᱚᱣᱟ ᱟᱨ ᱵᱟᱠᱚ ᱢᱟᱱᱟᱣ ᱠᱚᱣᱟ᱾ ᱩᱱᱠᱩ ᱫᱚ ᱡᱟ ᱛᱟᱦᱮᱸ ᱠᱟᱱ ᱛᱟᱠᱚᱣᱟ, ᱵᱷᱤᱛᱨᱤ ᱨᱮᱫᱚ ᱛᱟᱦᱮᱸ ᱠᱟᱱ ᱛᱟᱠᱚᱣᱟ ᱟᱹᱰᱤ ᱥᱚᱛ ᱪᱤᱱᱛᱟᱹ ᱵᱷᱟᱵᱽᱱᱟ, ᱟᱹᱰᱤ ᱥᱚᱛ᱾ ᱩᱱᱠᱩ ᱛᱟᱠᱚᱣᱟ ᱢᱟᱱ, ᱤᱡᱽᱡᱚᱛ, ᱫᱷᱚᱨᱚᱢ, ᱡᱟᱹᱛᱤ, ᱱᱚᱣᱟ ᱠᱚ ᱫᱚᱦᱚᱭ ᱞᱟᱹᱜᱤᱫ ᱛᱮᱠᱚ ᱞᱟᱹᱲᱦᱟᱹᱭ ᱞᱮᱫᱟ, ᱡᱤᱣᱤ ᱠᱚ ᱟᱞᱟᱭ ᱞᱮᱫᱟ᱾ ᱱᱚᱣᱟ ᱫᱚ ᱪᱮᱫ ᱞᱟᱹᱜᱤᱫ? ᱟᱵᱚᱣᱟᱜ ᱦᱟᱥᱟ ᱵᱷᱟᱥᱟ, ᱱᱚᱣᱟ ᱠᱚ ᱨᱚᱠᱠᱷᱟᱭ ᱞᱟᱹᱜᱤᱫ ᱛᱮᱠᱚ ᱟᱞᱟᱭ ᱞᱮᱫᱟ᱾ ᱢᱮᱱᱠᱷᱟᱱ ᱟᱵᱚᱨᱮᱱ ᱱᱩᱠᱩ ᱛᱤᱦᱤᱧ ᱨᱮᱱ ᱵᱚᱱ ᱧᱮᱞ ᱧᱟᱢᱮᱫ ᱠᱚᱣᱟ, ᱩᱱᱠᱩ ᱪᱮᱫ ᱠᱚ ᱪᱤᱠᱟᱹᱭᱮᱫᱟ? ᱢᱤᱫ ᱥᱨᱮᱱᱤ ᱦᱚᱲ ᱟᱵᱚᱨᱮᱱ ᱢᱟ ᱛᱤᱦᱤᱧ ᱢᱟ ᱚᱞᱚᱜ ᱯᱟᱲᱦᱟᱜ ᱧᱩᱛᱩᱢ ᱨᱮᱵᱚᱱ ᱥᱮᱬᱟ ᱟᱠᱟᱫ, ᱢᱮᱱᱠᱷᱟᱱ ᱱᱚᱣᱟ ᱚᱞᱚᱜ ᱯᱟᱲᱦᱟᱜ ᱨᱮᱱᱟᱜ ᱠᱳᱱᱳ ᱫᱟᱢ ᱵᱟᱹᱱᱩᱜᱼᱟ ᱜᱚᱢᱠᱮ᱾ ᱞᱟᱹᱭᱟᱢ ᱠᱟᱹᱱᱟᱹᱧ ᱜᱚᱢᱠᱮ, ᱤᱧᱟᱹᱜ ᱢᱤᱫᱴᱮᱡ ᱠᱟᱛᱷᱟ ᱛᱤᱧ ᱞᱟᱹᱭᱟᱢ ᱠᱟᱱᱟ, ᱩᱱᱠᱩ ᱡᱟᱦᱟᱸᱭ ᱠᱚ ᱚᱨᱠᱮᱥᱴᱟᱨ ᱮᱫᱟ ᱠᱚ, ᱡᱟᱦᱟᱸᱭ ᱠᱚᱫᱚ ᱠᱚ ᱪᱷᱟᱯᱚᱞ ᱠᱚ ᱮᱱᱮᱡ ᱠᱟᱱᱟ, ᱩᱱᱠᱩ ᱫᱚ ᱠᱳᱣᱟᱞᱤᱴᱤ ᱫᱚ ᱵᱟᱹᱱᱩᱜ ᱛᱟᱠᱚᱣᱟ, ᱩᱱᱠᱩᱣᱟᱜ ᱫᱚ ᱠᱳᱣᱟᱱᱴᱤᱴᱤ ᱢᱮᱱᱟᱜ ᱛᱟᱠᱚᱣᱟ ᱚᱞᱚᱜ ᱯᱟᱲᱦᱟᱜ ᱨᱮ᱾ ᱱᱤᱛᱚᱜ ᱜᱚᱢᱠᱮ ᱟᱢ ᱱᱚᱰᱮᱧ ᱞᱟᱹᱭᱟᱢ ᱠᱟᱱᱟ, ᱩᱱᱠᱩᱣᱟᱜ ᱫᱚ ᱤᱧ ᱱᱤᱛ ᱤᱧ ᱢᱮᱱ ᱫᱟᱲᱮᱭᱟᱜᱼᱟ, ᱩᱱᱠᱩᱣᱟᱜ ᱫᱚ ᱠᱳᱣᱟᱞᱤᱴᱤ ᱵᱟᱹᱱᱩᱜᱼᱟ, ᱠᱳᱣᱟᱱᱴᱤᱴᱤ ᱢᱮᱱᱟᱜᱼᱟ᱾ ᱟᱨ ᱡᱟᱦᱟᱸᱭ ᱠᱚᱫᱚ ᱠᱚ ᱪᱟᱞᱟᱣᱮᱫ ᱛᱟᱵᱚᱱᱟ ᱱᱚᱣᱟ ᱚᱨᱠᱮᱥᱴᱟᱨ ᱠᱚ, ᱚᱱᱟ ᱟᱨ ᱱᱚᱣᱟ ᱪᱷᱟᱯᱚᱞ ᱮᱱᱮᱡ ᱠᱚᱫᱚ, ᱩᱱᱠᱩᱣᱟᱜ ᱦᱚᱸ ᱢᱤᱫᱴᱮᱱ ᱞᱟᱹᱭᱫᱟᱹᱧ, ᱩᱱᱠᱩᱣᱟᱜ ᱦᱚᱸ ᱠᱳᱣᱟᱞᱤᱴᱤ ᱫᱚ ᱵᱟᱹᱱᱩᱜ ᱛᱟᱠᱚᱣᱟ, ᱩᱱᱠᱩᱣᱟᱜ ᱫᱚ ᱠᱳᱣᱟᱱᱴᱤᱴᱤ ᱛᱮᱫ ᱢᱮᱱᱟᱜ ᱛᱟᱠᱚᱣᱟ᱾ ᱠᱳᱣᱟᱱᱴᱤᱴᱤ ᱢᱟᱱᱮ ᱪᱮᱫ ᱠᱟᱛᱷᱟᱧ ᱞᱟᱹᱭ ᱦᱚᱪᱚᱭᱮᱫᱟ? ᱚᱞᱚᱜ ᱯᱟᱲᱦᱟᱜ ᱠᱚ ᱥᱮᱬᱟ ᱟᱠᱟᱫᱟ, ᱢᱟᱱᱮ ᱩᱱᱠᱩ ᱫᱚ ᱠᱷᱟᱹᱞᱤ ᱯᱟᱥ ᱟᱠᱟᱫᱟ ᱠᱚ, ᱢᱮᱱᱠᱷᱟᱡ ᱫᱚ ᱵᱩᱫᱽᱫᱷᱤ ᱫᱟᱲᱮ ᱵᱟ ᱟᱹᱠᱤᱞ ᱫᱟᱲᱮ ᱫᱚ ᱵᱟᱹᱱᱩᱜ ᱛᱟᱠᱚᱣᱟ᱾ ᱱᱚᱣᱟ ᱠᱟᱛᱷᱟᱧ ᱞᱟᱹᱭ ᱦᱚᱪᱚᱭᱮᱫᱟ᱾ ᱱᱚᱣᱟ ᱜᱮ ᱤᱧᱟᱹᱜ ᱜᱚᱢᱠᱮ, ᱱᱤᱭᱟᱹ ᱯᱟᱦᱴᱟ ᱠᱷᱚᱡ ᱫᱚ ᱱᱚᱣᱟ ᱠᱟᱛᱷᱟ ᱜᱮ ᱤᱧ ᱫᱩᱧ ᱞᱟᱹᱭᱮᱫᱟ᱾ ᱮᱵᱚᱝ ᱵᱚᱛᱚᱨᱟᱱᱟᱜ ᱫᱤᱱ ᱦᱤᱡᱩᱜ ᱠᱟᱱᱟ ᱜᱚᱢᱠᱮ, ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱧᱮᱞ ᱢᱮ, ᱟᱵᱚ ᱦᱩᱞ ᱦᱚᱸ ᱡᱮᱢᱚᱱ ᱜᱮ ᱪᱟᱸᱫᱽ ᱵᱷᱟᱭᱨᱳ ᱥᱤᱫᱩ ᱠᱟᱹᱱᱦᱩ ᱠᱤᱱ ᱦᱩᱞ ᱞᱮᱫᱟ, ᱟᱵᱚᱨᱮᱱ ᱤᱱᱟᱹ ᱥᱤᱫᱩ ᱠᱟᱹᱱᱦᱩᱣᱟᱜ ᱱᱮᱛᱨᱤᱛᱵ ᱛᱮ ᱦᱩᱞ ᱦᱩᱭ ᱞᱮᱱᱟ, ᱱᱚᱝᱠᱟ ᱦᱩᱞ ᱦᱩᱭ ᱫᱟᱲᱮᱭᱟᱜ ᱨᱮᱱᱟᱜ ᱥᱚᱢᱵᱷᱚᱵᱚᱱᱟ ᱛᱟᱦᱮᱱ ᱠᱟᱱ ᱜᱮᱭᱟ᱾ ᱱᱚᱣᱟ ᱫᱚ ᱵᱟᱹᱧ ᱢᱮᱱ ᱠᱮᱭᱟ ᱵᱟᱝ, ᱪᱮᱫᱟᱜ ᱥᱮ ᱡᱟ ᱧᱮᱞᱚᱜᱚᱜ ᱠᱟᱱ ᱛᱟᱵᱚᱱᱟ ᱟᱹᱰᱤ ᱵᱚᱛᱚᱨᱟᱱᱟᱜ, ᱟᱹᱰᱤ ᱜᱮ ᱵᱚᱛᱚᱨᱟᱱᱟᱜ ᱠᱟᱱᱟ᱾ ᱟᱢ ᱫᱚ ᱱᱚᱣᱟ ᱠᱟᱛᱷᱟᱧ ᱞᱟᱹᱭ ᱩᱛᱟᱹᱨᱟᱢ ᱠᱟᱱᱟ, ᱤᱧᱟᱹᱜ ᱧᱮᱞ ᱛᱤᱧ ᱢᱮ᱾ ᱪᱮᱫᱟᱜ ᱥᱮ ᱟᱵᱚ ᱫᱚ ᱵᱷᱟᱨᱚᱛ ᱥᱚᱨᱠᱟᱨ ᱵᱚᱞᱚ, ᱨᱟᱡᱽᱡᱚ ᱥᱚᱨᱠᱟᱨ ᱵᱚᱞᱚ, ᱡᱟᱦᱟᱸᱭ ᱜᱮ ᱦᱩᱭᱩᱜ, ᱟᱵᱚ ᱞᱟᱹᱜᱤᱫ ᱛᱮᱫᱚ ᱟᱵᱚᱣᱟᱜ ᱫᱚ ᱵᱟᱠᱚ ᱵᱷᱟᱵᱽᱱᱟᱭᱮᱫᱟ᱾ ᱟᱵᱚ ᱞᱟᱹᱜᱤᱫ ᱛᱮᱫᱚ ᱵᱟᱠᱚ ᱵᱷᱟᱵᱽᱱᱟᱭᱮᱫᱟ᱾ ᱩᱱᱠᱩ ᱥᱮᱫᱟᱭ ᱩᱱᱠᱩ ᱤᱝᱨᱮᱡᱽ ᱥᱚᱨᱠᱟᱨ ᱞᱮᱠᱟᱜᱮ, ᱥᱮᱫᱟᱭ ᱡᱳᱨᱫᱟᱨ ᱡᱚᱢᱤᱫᱟᱨ ᱞᱮᱠᱟᱜᱮ, ᱥᱮᱫᱟᱭ ᱩᱱᱠᱩ ᱵᱮᱵᱽᱥᱟ ᱵᱟᱹᱱᱤᱡᱽ ᱠᱚ ᱴᱷᱚᱠᱟᱣ ᱵᱚᱱ ᱞᱮᱠᱟᱜᱮ, ᱱᱤᱛ ᱦᱚᱸ ᱚᱱᱠᱟ ᱪᱟᱹᱞᱩᱜ ᱠᱟᱱᱟ᱾ ᱢᱤᱥᱚᱱᱟᱨᱤ, ᱱᱚᱜᱼᱚᱭ ᱡᱮ ᱟᱵᱚ ᱥᱟᱱᱛᱟᱲ ᱯᱚᱨᱜᱚᱱᱟ ᱨᱮ ᱵᱮᱥᱤᱨ ᱵᱷᱟᱜᱽ ᱠᱚ ᱪᱤᱞᱤ ᱠᱚ ᱦᱩᱭ ᱠᱟᱱᱟ, ᱡᱚᱛᱚ ᱜᱮ ᱠᱚ ᱦᱩᱭ ᱠᱟᱱᱟ, ᱢᱟᱱᱮ ᱵᱮᱥᱤᱨ ᱵᱷᱟᱜᱽ ᱜᱮ ᱚᱸᱰᱮ ᱪᱤᱠᱟᱹᱣ ᱠᱟᱱᱟ ᱠᱚ, ᱡᱚᱛᱚ ᱠᱷᱨᱤᱥᱴᱟᱱ ᱫᱷᱚᱨᱢᱚ᱾ ᱢᱟᱱᱮ ᱛᱤᱦᱤᱧ ᱫᱚ ᱱᱚᱣᱟ ᱫᱚ ᱱᱤᱛ ᱠᱷᱚᱱ ᱫᱚ ᱵᱟᱝ ᱠᱟᱱᱟ, ᱚᱱᱟ ᱫᱚ ᱟᱹᱰᱤ ᱯᱟᱹᱦᱤᱞ ᱠᱷᱚᱱ ᱠᱟᱱᱟ, ᱡᱚᱠᱷᱚᱱ ᱜᱮ ᱥᱤᱫᱩ ᱠᱟᱹᱱᱦᱩ ᱟᱢᱚᱞ ᱠᱷᱚᱱᱟᱜ ᱜᱮ ᱚᱱᱟ ᱫᱚ, ᱥᱤᱫᱩ ᱠᱟᱹᱱᱦᱩ ᱚᱱᱟ ᱞᱟᱦᱟ ᱠᱷᱚᱱᱟᱜ ᱜᱮ, ᱚᱱᱟ ᱠᱷᱚᱱ ᱧᱮᱞ ᱠᱟᱛᱮ ᱥᱤᱫᱩ ᱠᱟᱹᱱᱦᱩᱣᱟᱜ ᱢᱚᱱᱮᱨᱮ ᱡᱟᱜᱟᱣ ᱮᱱᱟ, ᱛᱟᱦᱞᱮ ᱡᱚᱛᱚ ᱠᱚ ᱠᱚᱱᱵᱷᱟᱨᱴᱚᱜ ᱠᱟᱱᱟ, ᱡᱚᱛᱚ ᱛᱟᱦᱞᱮ ᱠᱚ ᱪᱟᱞᱟᱜᱼᱟ ᱦᱟᱱᱛᱮ᱾ ᱱᱚᱣᱟ ᱠᱚ ᱢᱚᱱᱮᱨᱮ ᱟᱹᱰᱤ ᱡᱳᱨ ᱜᱮ, ᱟᱹᱰᱤ ᱜᱮ ᱦᱮᱡ ᱟᱹᱫᱤᱧᱟ᱾ ᱵᱚᱸᱜᱟ ᱞᱮᱠᱟ ᱠᱤᱱ ᱩᱰᱩᱠ ᱮᱱᱟ ᱠᱚ ᱩᱱᱠᱩ ᱵᱚᱭᱦᱟ, ᱩᱱᱠᱩ ᱨᱮᱱ ᱟᱡ ᱵᱟᱵᱟ ᱨᱮᱱ, ᱩᱱᱤ ᱫᱚ ᱟᱡ ᱵᱟᱵᱟ ᱫᱚ ᱪᱩᱱᱩ ᱢᱩᱨᱢᱩ, ᱩᱱᱤ ᱪᱩᱱᱩ ᱢᱩᱨᱢᱩ ᱨᱮᱱ ᱜᱤᱫᱽᱨᱟᱹ ᱫᱚ ᱥᱚᱛᱛᱤ ᱜᱮ ᱟᱹᱰᱤ ᱢᱮᱱ ᱜᱟᱱᱚᱜᱼᱟ, ᱩᱱᱠᱩ ᱫᱚ ᱵᱚᱸᱜᱟ ᱞᱮᱠᱟ ᱜᱮ᱾ ᱵᱚᱸᱜᱟ ᱫᱚ ᱪᱤᱠᱟ ᱞᱮᱠᱟᱛᱮ ᱟᱠᱚᱣᱟᱜ ᱡᱤᱣᱤ ᱟᱞᱟᱭ ᱠᱟᱛᱮ, ᱚᱠᱚᱭ ᱫᱚ ᱵᱟᱝ ᱛᱟᱦᱮᱸ ᱵᱚᱱᱟ ᱥᱚᱝᱥᱟᱨ ᱠᱟᱛᱮ ᱡᱚᱢ, ᱚᱠᱚᱭ ᱫᱚ ᱵᱟᱝ ᱛᱟᱦᱮᱸ ᱥᱟᱱᱟ ᱵᱚᱱᱟ ᱟᱵᱚᱣᱟᱜ ᱱᱤᱡᱮᱨᱟᱜ ᱟᱹᱰᱤ ᱨᱟᱹᱥᱠᱟᱹ ᱯᱷᱩᱨᱛᱤ ᱠᱟᱛᱮ ᱡᱚᱢ, ᱩᱱᱠᱩ ᱫᱚ ᱪᱮᱫᱟᱜ ᱡᱤᱣᱤ ᱠᱚ ᱟᱞᱟᱭ ᱠᱮᱫᱟ ᱟᱵᱚ ᱠᱚ ᱞᱟᱹᱜᱤᱫ ᱛᱮ? ᱪᱮᱫ ᱠᱟᱨᱚᱱ ᱛᱮᱠᱚ ᱟᱞᱟᱭ ᱠᱮᱫᱟ, ᱱᱚᱣᱟ ᱨᱮᱱᱟᱜ ᱩᱭᱦᱟᱹᱨ ᱵᱷᱟᱵᱽᱱᱟ ᱵᱟᱹᱱᱩᱜ ᱛᱟᱵᱚᱱᱟ᱾ ᱟᱵᱚ ᱫᱚ ᱛᱤᱦᱤᱧ ᱫᱚ ᱪᱷᱟᱯᱚᱞ ᱵᱚᱱ ᱫᱷᱩᱨᱟᱹᱣ ᱠᱟᱱᱟ, ᱛᱤᱦᱤᱧ ᱫᱚ ᱚᱨᱠᱮᱥᱴᱟᱨ ᱵᱚᱱ ᱫᱷᱩᱨᱟᱹᱣ ᱠᱟᱱᱟ, ᱨᱟᱡᱽᱟᱹᱨᱤ ᱠᱚ ᱨᱟᱡᱽᱟᱹᱨᱤ ᱞᱮᱠᱟᱛᱮ ᱠᱚ ᱧᱮᱞ ᱮᱫᱟ, ᱟᱵᱚ ᱫᱚ ᱪᱮᱫ ᱞᱮᱠᱟ ᱠᱚ ᱮᱲᱮᱭᱮᱫ ᱵᱚᱱᱟ᱾ ᱱᱚᱣᱟ ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ, ᱚᱱᱛᱚᱨ ᱠᱷᱚᱱᱟᱜ ᱤᱧ ᱞᱟᱹᱭᱟᱢ ᱠᱟᱱᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱛᱤᱦᱤᱧ ᱡᱟᱦᱟᱸ ᱵᱮᱵᱚᱥᱛᱷᱟ, ᱛᱤᱦᱤᱧᱟᱜ ᱡᱮ ᱟᱵᱚᱣᱟᱜ ᱱᱚᱣᱟ ᱥᱚᱢᱟᱡᱽ ᱵᱮᱵᱚᱥᱛᱷᱟ ᱟᱹᱰᱤ ᱜᱮ ᱦᱟᱞᱮ ᱰᱟᱞᱮ ᱜᱮ ᱧᱮᱞᱚᱜ ᱠᱟᱱᱟ ᱜᱚᱢᱠᱮ᱾ ᱱᱚᱣᱟ ᱜᱮ ᱤᱧᱟᱹᱜ ᱫᱩᱠ ᱨᱮᱱᱟᱜ ᱠᱟᱛᱷᱟ, ᱫᱤᱥᱚᱢ ᱦᱚᱲ ᱴᱷᱮᱱ ᱤᱧ ᱱᱚᱣᱟ ᱥᱟᱸᱫᱮᱥᱟ, ᱱᱚᱣᱟ ᱠᱷᱚᱱ ᱫᱚ ᱥᱚᱨᱟᱣ ᱦᱤᱡᱩᱜ ᱛᱟᱵᱚᱱ ᱯᱮ᱾ ᱤᱧᱟᱹᱜ ᱜᱮ ᱱᱚᱣᱟ ᱜᱮ ᱤᱧᱟᱹᱜ ᱥᱟᱸᱫᱮᱥ ᱛᱟᱦᱮᱸᱭᱮᱱ ᱛᱤᱧᱟᱹ᱾ ᱡᱚᱦᱟᱨ ᱜᱮ᱾ ᱟᱨ ᱜᱚᱢᱠᱮ ᱟᱹᱰᱤ ᱢᱚᱡᱽ ᱮ ᱛᱷᱩᱛᱤ ᱠᱮᱫᱟ᱾ ᱟᱨ ᱥᱟᱶᱛᱮ ᱫᱚᱨᱥᱚᱠ ᱠᱚ ᱴᱷᱮᱱ, ᱫᱚᱨᱥᱚᱠ ᱠᱚ ᱞᱟᱹᱜᱤᱫ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ, ᱟᱯᱮ ᱦᱚᱸ ᱡᱩᱫᱤ ᱟᱯᱱᱟᱨᱟᱜ ᱠᱟᱛᱷᱟ ᱥᱮ ᱢᱚᱛᱟᱢᱚᱛ ᱥᱮ ᱱᱚᱝᱠᱟᱱᱟᱜ ᱵᱚᱠᱛᱚᱵᱵᱚ ᱡᱩᱫᱤ ᱱᱤᱛᱚᱜ ᱟᱨ ᱵᱟᱝ ᱛᱟᱭᱚᱢ ᱛᱮᱦᱚᱸ ᱡᱩᱫᱤ ᱡᱟᱦᱟᱸ ᱛᱤᱥ ᱫᱚᱦᱚ ᱥᱟᱱᱟ ᱯᱮᱭᱟ, ᱚᱵᱚᱥᱥᱳᱭ ᱱᱤᱭᱟᱹ ᱪᱮᱱᱮᱞ ᱢᱟᱫᱽᱫᱷᱚᱢ ᱥᱮ ᱱᱤᱭᱟᱹ ᱯᱮᱡᱽ ᱢᱟᱫᱽᱫᱷᱚᱢ ᱛᱮ ᱟᱯᱮᱭᱟᱜ ᱠᱟᱛᱷᱟ ᱥᱮ ᱛᱷᱩᱛᱤ ᱚᱱᱟ ᱡᱚᱛᱚ ᱦᱚᱲ ᱴᱷᱮᱡ ᱯᱟᱥᱱᱟᱜᱼᱟ᱾ ᱚᱵᱚᱥᱥᱳᱭ ᱚᱱᱟ ᱫᱚ ᱥᱟᱶᱛᱟ ᱨᱮᱱᱟᱜ ᱢᱤᱫᱴᱮᱱ ᱥᱮᱪᱮᱫ ᱞᱮᱠᱟᱱᱟᱜ ᱦᱩᱭ ᱩᱪᱤᱛ, ᱟᱨ ᱚᱱᱟ ᱫᱚ ᱡᱟᱛᱮ ᱥᱟᱱᱛᱟᱲ ᱥᱚᱢᱟᱡᱽ ᱨᱮ ᱡᱟᱛᱮ ᱱᱟᱯᱟᱭ ᱢᱤᱫᱴᱮᱱ ᱥᱟᱸᱫᱮᱥᱮ ᱮᱢ, ᱚᱱᱠᱟᱱᱟᱜ ᱡᱩᱫᱤ ᱵᱟᱨᱛᱟ ᱛᱟᱦᱮᱱ ᱛᱟᱯᱮᱭᱟ, ᱟᱯᱮ ᱦᱚᱸ ᱱᱤᱨᱫᱤᱫᱷᱟ ᱱᱤᱭᱟᱹ ᱪᱮᱱᱮᱞ ᱥᱮ ᱱᱤᱭᱟᱹ ᱯᱮᱡᱽ ᱨᱮᱱᱟᱜ ᱯᱞᱟᱴᱯᱷᱚᱨᱢ ᱯᱮ ᱤᱭᱩᱡᱽ ᱫᱟᱲᱮᱭᱟᱜᱼᱟ᱾ ᱥᱟᱱᱛᱟᱲ ᱠᱚᱣᱟᱜ ᱪᱤᱱᱛᱟᱹ ᱵᱷᱟᱵᱽᱱᱟ ᱥᱮ ᱥᱟᱱᱛᱟᱲ ᱠᱚᱣᱟᱜ ᱪᱮᱫ ᱠᱚ ᱦᱩᱫᱤᱥᱚᱜ ᱠᱟᱱᱟ, ᱚᱱᱟ ᱠᱚ ᱱᱤᱭᱮ ᱜᱮ ᱱᱤᱭᱟᱹ ᱥᱟᱱᱛᱟᱞᱤ ᱛᱷᱚᱴ, ᱚᱱᱟ ᱞᱟᱹᱜᱤᱫ ᱛᱮᱜᱮ ᱥᱟᱱᱛᱟᱞᱤ ᱛᱷᱚᱴ᱾ ᱟᱨ ᱡᱟᱦᱟᱸᱭ ᱠᱚ ᱡᱩᱫᱤ ᱱᱤᱭᱟᱹ ᱞᱟᱭᱤᱵᱷ ᱨᱮᱜᱮ ᱡᱩᱫᱤ ᱡᱟᱦᱟᱸᱭ ᱠᱚ ᱟᱯᱮᱭᱟᱜ ᱟᱯᱱᱟᱨᱟᱜ ᱢᱚᱛᱟᱢᱚᱛ ᱡᱩᱫᱤ ᱮᱢ ᱥᱟᱱᱟ ᱯᱮᱭᱟ, ᱚᱵᱚᱥᱥᱳᱭ ᱟᱯᱮ ᱦᱟᱸᱜ ᱱᱤᱭᱟᱹ ᱞᱟᱭᱤᱵᱷ ᱨᱮᱜᱮ ᱤᱭᱟᱹᱧ ᱮᱢᱫᱟ, ᱞᱤᱝᱠ ᱤᱧ ᱮᱢᱫᱟ, ᱚᱱᱟ ᱞᱤᱝᱠ ᱢᱟᱫᱽᱫᱷᱚᱢ ᱛᱮᱦᱚᱸ ᱟᱯᱮ ᱯᱮ, ᱥᱮ ᱚᱱᱟ ᱰᱤᱥᱠᱨᱤᱯᱥᱚᱱ ᱨᱮᱯᱮ ᱧᱮᱞᱟ, ᱱᱤᱭᱟᱹ ᱞᱟᱭᱤᱵᱷ ᱨᱮᱱᱟᱜ ᱰᱤᱥᱠᱨᱤᱯᱥᱚᱱ ᱨᱮ ᱞᱤᱝᱠ ᱮᱢ ᱦᱮᱱᱟᱜ ᱠᱟᱫᱟ, ᱚᱱᱟ ᱢᱟᱫᱽᱫᱷᱚᱢ ᱛᱮᱯᱮ ᱡᱳᱜᱟᱡᱳᱜᱽ ᱫᱟᱲᱮᱭᱟᱜᱼᱟ᱾ ᱟᱨ ᱚᱵᱚᱥᱥᱳᱭ ᱱᱤᱭᱟᱹ ᱞᱟᱭᱤᱵᱷ ᱟᱯᱮ ᱡᱚᱛᱚ ᱦᱚᱲ ᱴᱷᱮᱱ ᱥᱮᱭᱟᱨ ᱛᱟᱵᱚᱱ ᱯᱮ, ᱯᱮᱡᱽ ᱚᱵᱚᱥᱥᱳᱭ ᱯᱷᱚᱞᱳᱭ ᱛᱟᱵᱚᱱ ᱯᱮ, ᱟᱨ ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱦᱚᱸ ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾